ᱥᱟᱹᱜᱩᱱ ᱥᱤᱸᱜᱟᱹᱲ ᱜᱟᱛᱮ ᱠᱚ, ᱡᱚᱛᱚ ᱠᱚᱜᱮ ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱛᱮ᱾ ᱵᱞᱚᱜ ᱤᱧ ᱥᱴᱟᱨᱴ ᱠᱟᱜ ᱢᱟ ᱨᱩᱣᱟᱹᱲ ᱠᱟᱱᱟ᱾ ᱟᱨ ᱱᱚᱜᱼᱚᱭ ᱢᱮᱨᱚᱢ ᱡᱤᱞ ᱩᱛᱩ ᱦᱩᱭᱩᱜ ᱠᱟᱱᱟ ᱱᱚᱰᱮ᱾ ᱢᱮᱨᱚᱢ ᱡᱤᱞ᱾ ᱟᱨ ᱱᱚᱣᱟ ᱪᱩᱞᱦᱟᱹ ᱨᱮ ᱦᱩᱭᱩᱜ ᱠᱟᱱᱟ ᱥᱤᱢ ᱠᱟᱴᱟ ᱞᱮ ᱩᱛᱩᱭᱮᱫᱟ᱾ ᱟᱨ ᱱᱚᱣᱟ ᱢᱚᱥᱞᱟ ᱠᱚ ᱡᱟ ᱡᱟᱵᱚᱛᱤ ᱠᱚ᱾ ᱟᱨ ᱵᱟᱹᱵᱩᱣᱟᱜ ᱵᱩᱫᱽᱫᱷᱤ ᱧᱮᱞ ᱯᱮ, ᱦᱟᱲᱵᱩᱝ ᱦᱟᱲᱵᱩᱝ ᱫᱮᱡ ᱮᱱᱛᱮ ᱚᱠᱟᱛᱮ ᱧᱤᱨᱩᱜ ᱠᱟᱱᱟᱭ᱾ ᱮᱭ ᱴᱩᱨᱤ, ᱧᱮᱞᱮᱫ ᱢᱮᱭᱟ ᱠᱚ ᱚᱠᱟᱛᱮᱢ ᱧᱤᱨᱩᱜ ᱠᱟᱱᱟ᱾ ᱦᱟᱹᱱᱤ ᱪᱟᱞᱟᱣᱮᱱᱟᱭ᱾ ᱛᱚ ᱚᱱᱟ ᱵᱟᱹᱞᱤ ᱜᱟᱫᱟ ᱢᱮᱱᱟᱜᱼᱟ, ᱚᱱᱟ ᱵᱟᱹᱞᱤ ᱜᱟᱫᱟ ᱨᱮ ᱦᱟᱲᱵᱩᱝ ᱦᱟᱲᱵᱩᱝ ᱫᱮᱡᱚᱜᱼᱟᱭ᱾ ᱧᱮᱞᱮᱭᱟ? ᱧᱮᱞᱮ ᱯᱮ᱾ ᱮ ᱢᱟ, ᱮ ᱢᱟ, ᱥᱟᱭᱠᱮᱞ ᱴᱷᱮᱱ ᱪᱟᱞᱟᱣᱮᱱᱟᱭ, ᱥᱟᱭᱠᱮᱞ ᱴᱷᱮᱱ ᱪᱟᱞᱟᱣᱮᱱᱟᱭ, ᱵᱷᱟᱴ᱾ ᱪᱮᱫᱟᱜ ᱢᱚᱡᱟ ᱟᱢ ᱫᱚ? ᱫᱚᱢᱮ ᱚᱡᱽ᱾ ᱵᱟᱭ ᱦᱚᱴᱚ ᱠᱟᱭ ᱜᱮ, ᱚᱡᱽ ᱮᱫᱟᱭ᱾ ᱚᱲᱟᱜ ᱧᱩᱛ ᱜᱮ ᱧᱮᱞᱚᱜ ᱠᱟᱱᱟ᱾ ᱤᱧᱟᱹᱜ ᱚᱞᱨᱮᱰᱤ ᱢᱤᱫᱴᱮᱱ ᱩᱛᱩ ᱤᱥᱤᱱ ᱜᱚᱫ ᱠᱟᱱ ᱛᱤᱧᱟᱹ ᱟᱨ ᱢᱤᱫᱴᱮᱱ ᱩᱛᱩᱧ ᱪᱚᱸᱫᱟᱭᱮᱫᱼᱟ᱾ ᱛᱚ ᱩᱛᱩ ᱞᱟᱹᱜᱤᱫ ᱯᱮᱸᱭᱟᱡᱽ ᱢᱟᱲᱟᱝ ᱮᱢ ᱠᱟᱛᱮ ᱡᱚᱛᱚ ᱨᱤᱫᱟᱜ ᱠᱟᱱᱟ᱾ ᱟᱨ ᱥᱩᱱᱩᱢ ᱨᱮᱜᱮ ᱤᱥᱤᱱ ᱠᱟᱱᱟ᱾ ᱡᱟᱹᱥᱛᱤ ᱥᱩᱱᱩᱢ ᱡᱚᱢ ᱵᱟᱝ ᱴᱷᱤᱠᱟ, ᱢᱚᱥᱞᱟ ᱛᱮᱜᱮ᱾ ᱚᱱᱟ ᱠᱚ ᱯᱮᱸᱭᱟᱡᱽ ᱟᱨ ᱠᱟᱹᱴᱤᱡ ᱠᱚᱥᱟ ᱠᱚᱥᱟ ᱛᱮ ᱤᱱᱟᱹ ᱯᱚᱨᱮ ᱦᱟᱸᱜ ᱟᱫᱟ ᱟᱨ ᱥᱟᱥᱟᱝ ᱢᱟᱥᱟᱝ ᱩᱛᱩ ᱦᱩᱭᱩᱜᱼᱟ᱾ ᱛᱟᱨᱯᱚᱨᱮ ᱱᱚᱣᱟᱴᱟᱜ ᱫᱚ ᱯᱤᱴᱷᱟᱹ ᱦᱩᱭᱩᱜᱼᱟ᱾ ᱟᱨ ᱴᱮᱥᱴ ᱦᱩᱭᱩᱜᱼᱟ᱾ ᱟᱫᱟ ᱦᱚᱸ ᱮᱢ ᱦᱩᱭᱮᱱ ᱛᱤᱧᱟᱹ᱾ ᱟᱫᱟ ᱮᱢ ᱦᱩᱭᱮᱱ ᱛᱤᱧᱟᱹ᱾ ᱟᱫᱚ ᱟᱫᱟ ᱨᱮᱱᱟᱜ ᱱᱤᱛᱚᱜ ᱴᱟᱢᱟᱴᱳ ᱮᱢ ᱦᱩᱭᱩᱜ ᱠᱟᱱᱟ᱾ ᱴᱟᱢᱟᱴᱳ ᱮᱢ ᱠᱟᱛᱮ ᱯᱩᱨᱟᱹ ᱟᱨᱚ ᱜᱷᱚᱱᱴᱚ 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 ᱦᱩᱭᱩᱜᱼᱟ᱾ ᱤᱱᱟᱹ ᱯᱚᱨᱮ ᱡᱟ ᱡᱟᱵᱚᱛᱤ ᱢᱚᱥᱞᱟ ᱠᱚ ᱢᱮᱱᱟᱜᱼᱟ ᱡᱚᱛᱚᱧ ᱮᱢᱟ᱾ ᱤᱱᱟᱹ ᱯᱚᱨᱮ ᱚᱱᱟ ᱢᱚᱥᱞᱟ ᱦᱚᱸ ᱞᱟᱜᱟᱣ ᱠᱟᱱᱟ, ᱟᱹᱰᱤ ᱠᱚᱜ ᱠᱟᱱ ᱛᱤᱧᱟᱹ᱾ ᱟᱨ ᱱᱚᱣᱟ ᱡᱤᱞᱤᱧ ᱮᱢᱟ, ᱟᱨ ᱱᱚᱣᱟ ᱪᱩᱞᱦᱟᱹ ᱨᱮ ᱩᱛᱩ ᱢᱮᱱᱟᱜ ᱜᱮᱭᱟ᱾ ᱡᱤᱞ ᱮᱢ ᱠᱮᱫ ᱛᱟᱨᱯᱚᱨ ᱱᱤᱛᱚᱜ ᱠᱚᱥᱟᱣ ᱠᱟᱛᱮ ᱜᱷᱤᱨ ᱜᱷᱤᱨ ᱠᱟᱛᱮ ᱪᱤᱯᱥ ᱵᱮᱱᱟᱣ ᱠᱟᱛᱮ ᱡᱚᱢ ᱡᱚᱢ ᱦᱩᱭᱩᱜᱼᱟ, ᱡᱚᱢ ᱡᱚᱢ ᱦᱩᱭᱩᱜᱼᱟ, ᱡᱚᱢ ᱡᱚᱢ ᱦᱩᱭᱩᱜᱼᱟ᱾ ᱟᱨ ᱚᱠᱚᱭ ᱠᱚᱯᱮ ᱡᱚᱢ ᱠᱷᱟᱱ ᱦᱤᱡᱩᱜ ᱛᱟᱵᱚᱱ ᱯᱮ᱾ ᱦᱟᱞᱵᱚᱥ ᱢᱮ ᱟᱯᱮ ᱵᱟᱯᱮ ᱡᱚᱢ ᱡᱚᱝᱟ᱾ ᱟᱞᱮ ᱨᱮᱸᱜᱮᱡ ᱦᱚᱲ ᱜᱮ ᱱᱚᱝᱠᱟ ᱪᱚᱠᱟᱜ ᱢᱚᱠᱟᱜ ᱛᱮᱞᱮ ᱡᱚᱢ ᱠᱟᱜ ᱠᱟᱱᱟ᱾ ᱟᱨ ᱱᱚᱜᱼᱚᱭ ᱩᱛᱩ ᱦᱚᱸ ᱟᱬᱜᱚ ᱦᱩᱭ ᱠᱟᱱᱟ ᱟᱨ ᱫᱟᱠᱟ ᱪᱚᱸᱫᱟ ᱦᱩᱭ ᱠᱟᱱᱟ, ᱦᱟᱱᱟ ᱪᱩᱞᱦᱟᱹ ᱨᱮᱫᱚ ᱩᱛᱩ ᱪᱚᱸᱫᱟ ᱦᱩᱭ ᱠᱟᱱᱟ ᱟᱨ ᱱᱚᱛᱮ ᱱᱩᱠᱩ ᱠᱚ ᱜᱚᱞᱯᱷᱚᱭᱮᱫᱟ ᱠᱚ ᱪᱮᱫ ᱠᱚᱪᱚ ᱡᱚᱢ ᱡᱚᱢ ᱛᱮ᱾ ᱥᱚᱠᱱᱚᱲᱟ ᱠᱚᱠᱚ ᱡᱚᱢᱮᱜᱼᱟ ᱠᱚ, ᱜᱚᱞᱯᱷᱚᱭᱮᱜᱼᱟ᱾ ᱦᱮᱸ, ᱧᱮᱞᱮ ᱯᱮ, ᱦᱮᱡ ᱛᱚᱨᱟ ᱯᱤᱴᱷᱟᱹ ᱵᱮᱱᱟᱣ ᱪᱷᱩᱴᱟᱹᱣ ᱠᱟᱱᱟᱭ᱾ ᱠᱷᱚᱲᱚᱜᱽᱯᱩᱨ ᱠᱷᱚᱱᱟᱜ ᱪᱮᱫ ᱞᱟᱡ ᱛᱮᱫ ᱠᱚ ᱟᱹᱜᱩ ᱟᱠᱟᱫ ᱛᱟᱞᱮᱭᱟ, ᱚᱱᱟ ᱠᱚ ᱯᱤᱴᱷᱟᱹ ᱞᱮ ᱵᱮᱱᱟᱣᱮᱫᱟ᱾ ᱱᱤᱛ ᱨᱮ ᱤᱧ ᱟᱭᱳ ᱦᱚᱸ ᱡᱟᱹᱯᱤᱫ ᱵᱟᱹᱱᱩᱜᱼᱟ᱾ ᱟᱨ ᱱᱩᱜᱼᱩ ᱱᱩᱭ ᱵᱚᱛᱚᱨ ᱦᱚᱪᱚᱭᱮ ᱠᱟᱱᱟᱭ, ᱧᱮᱞᱮ ᱯᱮ᱾ ᱢᱟᱹᱞᱤᱥ ᱠᱟᱱᱟᱢ ᱥᱮ ᱵᱟᱝᱟ? ᱢᱟᱹᱞᱤᱥ ᱠᱟᱱ ᱜᱮ᱾ ᱱᱚᱣᱟ ᱠᱚ ᱠᱟᱹᱴᱤᱡ ᱫᱟᱫᱩ ᱵᱟᱵᱟ ᱮᱢ ᱵᱟᱲᱟ ᱦᱩᱭ ᱞᱮᱱ ᱜᱮ᱾